ᱠᱚ ᱨᱟᱡᱽᱢᱟᱭᱟ ᱯᱨᱚᱰᱟᱠᱥᱚᱱ ᱭᱩᱴᱩᱵᱽ ᱪᱮᱱᱮᱞ ᱯᱟᱦᱴᱟ ᱠᱷᱚᱱᱟᱜ ᱟᱹᱰᱤ ᱠᱷᱩᱥᱤ ᱮᱱᱰ ᱨᱟᱹᱥᱠᱟᱹ ᱦᱚᱪᱚ ᱟᱠᱟᱫ ᱵᱚᱱᱟ ᱠᱚ᱾ ᱪᱮᱫᱟᱜ ᱥᱮ ᱵᱟᱝᱟ, ᱱᱚᱣᱟ ᱪᱮᱱᱮᱞ ᱯᱟᱦᱴᱟ ᱠᱷᱚᱱᱟᱜ ᱢᱤᱫᱴᱤᱡ ᱥᱩᱯᱟᱨ ᱠᱷᱚᱱ ᱰᱩᱯᱟᱨ ᱦᱤᱴ ᱯᱨᱚᱢᱳ ᱵᱟᱝ ᱴᱤᱡᱟᱨ ᱚᱰᱚᱠ ᱠᱟᱛᱮ ᱦᱮᱡ ᱟᱠᱟᱱᱟ᱾ ᱟᱨ ᱱᱚᱣᱟ ᱨᱮᱱᱟᱜ ᱴᱟᱭᱴᱮᱞ ᱫᱚᱠᱚ ᱫᱚᱦᱚ ᱠᱟᱜᱼᱟ ᱠᱩᱲᱤ ᱟᱢ ᱠᱷᱟᱹᱛᱤᱨ᱾ ᱵᱟᱝ ᱫᱚ ᱵᱮᱝᱜᱚᱞ ᱠᱩᱲᱤ ᱠᱟᱱ, ᱵᱟᱝ ᱫᱚᱢ ᱡᱷᱟᱲᱠᱷᱚᱸᱰ ᱠᱩᱲᱤ ᱠᱟᱱ, ᱵᱟᱝ ᱫᱚ ᱵᱷᱚᱸᱡᱽ ᱫᱤᱥᱚᱢ ᱠᱩᱲᱤ ᱠᱟᱱ᱾ ᱛᱚ ᱭᱟᱨ ᱜᱟᱛᱮ ᱠᱚ, ᱱᱚᱣᱟ ᱨᱮᱫᱚ ᱥᱴᱟᱨ ᱞᱮᱠᱟ ᱛᱮᱫᱚ ᱢᱮᱱᱟᱭᱟ ᱨᱟᱡᱮᱱᱫᱨᱚ ᱥᱚᱨᱮᱱ ᱟᱨ ᱥᱟᱶᱛᱮ ᱫᱚ ᱢᱮᱱᱟᱭᱟ ᱫᱤᱯᱟ᱾ ᱱᱚᱣᱟ ᱨᱮᱫᱚ ᱵᱚᱱ ᱧᱮᱞ ᱫᱟᱲᱮᱭᱟᱜᱼᱟ ᱱᱟᱣᱟ ᱞᱟᱵᱷ ᱥᱴᱳᱨᱤ ᱥᱟᱞᱟᱜ ᱛᱮ ᱱᱟᱣᱟ ᱱᱟᱣᱟ ᱞᱳᱠᱮᱥᱚᱱ, ᱚᱱᱟ ᱥᱟᱞᱟᱜ ᱛᱮ ᱟᱹᱰᱤ ᱱᱟᱯᱟᱭ ᱱᱟᱯᱟᱭ ᱨᱳᱢᱟᱱᱥ᱾ ᱛᱚ ᱱᱚᱣᱟ ᱠᱚᱵᱚᱱ ᱧᱮᱞ ᱫᱟᱲᱮᱭᱟᱜᱼᱟ᱾ ᱛᱚ ᱱᱚᱣᱟ ᱠᱚ ᱟᱹᱜᱩ ᱟᱛᱮ ᱦᱮᱡ ᱟᱠᱟᱱᱟᱭ ᱰᱟᱭᱨᱮᱠᱴᱚᱨ ᱟᱨ ᱠᱳᱨᱤᱭᱳᱜᱨᱟᱯᱷᱟᱨ ᱫᱚ ᱦᱩᱭᱩᱜ ᱠᱟᱱᱟ ᱨᱟᱡᱮᱱᱫᱨᱚ ᱥᱚᱨᱮᱱ᱾ ᱛᱚ ᱭᱟᱨ ᱜᱟᱛᱮ ᱠᱚ, ᱱᱚᱣᱟ ᱨᱮᱫᱚ ᱥᱤᱝᱜᱟᱨ ᱞᱮᱠᱟ ᱛᱮᱫᱚ ᱠᱤᱱ ᱦᱩᱭᱩᱜ ᱠᱟᱱᱟ ᱥᱤᱵᱫᱟᱥ ᱟᱨ ᱥᱟᱶᱛᱮ ᱫᱚ ᱢᱮᱱᱟᱭᱟ ᱥᱨᱩᱛᱤ ᱨᱮᱠᱷᱟ᱾ ᱟᱨ ᱱᱚᱣᱟ ᱫᱚ ᱢᱤᱭᱩᱡᱤᱠ ᱠᱚ ᱮᱢ ᱟᱠᱟᱫᱼᱟ ᱥᱩᱠᱩᱢᱟᱨ ᱮᱱᱰ ᱞᱤᱨᱤᱠᱥ ᱚᱞ ᱟᱠᱟᱫ ᱛᱟᱵᱚᱱᱟᱭ ᱟᱵᱚᱭᱤᱡ ᱫᱷᱟᱨᱢᱟ ᱵᱟᱥᱠᱮ᱾ ᱛᱚ ᱭᱟᱨ ᱜᱟᱛᱮ ᱠᱚ, ᱱᱚᱣᱟ ᱫᱚ ᱢᱤᱫᱴᱤᱡ ᱯᱨᱚᱢᱳ ᱵᱷᱤᱰᱤᱭᱳ ᱜᱮ ᱚᱰᱚᱠ ᱠᱟᱱᱟ ᱟᱨ ᱯᱷᱩᱞ ᱵᱷᱤᱰᱤᱭᱳ ᱫᱚ ᱟᱹᱣᱨᱤ ᱚᱰᱚᱠᱚᱜᱼᱟ᱾ ᱛᱚ ᱱᱚᱣᱟ ᱵᱷᱤᱰᱤᱭᱳ ᱚᱠᱚᱭ ᱵᱟᱯᱮ ᱧᱮᱞ ᱟᱠᱟᱫᱼᱟ, ᱛᱚ ᱞᱟᱛᱟᱨ ᱞᱤᱝᱠ ᱢᱮᱱᱟᱜᱼᱟ, ᱚᱸᱰᱮ ᱠᱷᱚᱱ ᱪᱮᱠ ᱟᱣᱩᱴ ᱛᱟᱵᱚᱱ ᱯᱮ᱾ ᱫᱮᱞᱟ ᱛᱚᱵᱮ ᱱᱮᱠᱥᱴ ᱟᱯᱰᱮᱴ ᱥᱮᱱ ᱵᱚᱱ ᱪᱟᱞᱟᱣ ᱞᱮᱱ ᱜᱮ᱾ ᱭᱟᱨ ᱜᱟᱛᱮ ᱠᱚ, ᱯᱤᱠᱮ ᱨᱩᱥᱤᱠᱟ ᱭᱩᱴᱩᱵᱽ ᱪᱮᱱᱮᱞ ᱯᱟᱦᱴᱟ ᱠᱷᱚᱱ ᱢᱤᱫ ᱥᱩᱯᱟᱨ ᱦᱤᱴ ᱯᱨᱚᱢᱳ ᱵᱷᱤᱰᱤᱭᱳ ᱨᱤᱞᱤᱡᱽ ᱟᱛᱮ ᱦᱮᱡ ᱟᱠᱟᱱᱟ᱾ ᱟᱨ ᱱᱚᱣᱟ ᱨᱮᱱᱟᱜ ᱴᱟᱭᱴᱮᱞ ᱫᱚᱠᱚ ᱫᱚᱦᱚ ᱟᱠᱟᱫᱼᱟ ᱮ ᱜᱟᱛᱮ ᱨᱮ ᱫᱩᱞᱟᱹᱲ ᱜᱟᱛᱮ ᱨᱮ᱾ ᱜᱟᱛᱮ ᱨᱮ, ᱤᱧᱤᱡ ᱫᱩᱞᱟᱹᱲ ᱜᱟᱛᱮ ᱨᱮ, ᱟᱨ ᱡᱟᱞᱟ ᱨᱮᱜᱮᱢ ᱡᱷᱟᱹᱞᱤ ᱠᱤᱫᱤᱧ ᱡᱩᱣᱟᱹᱱ ᱵᱮᱲᱟ ᱨᱮ᱾ ᱛᱚ ᱭᱟᱨ ᱜᱟᱛᱮ ᱠᱚ, ᱱᱚᱣᱟ ᱨᱮᱫᱚ ᱥᱴᱟᱨ ᱞᱮᱠᱟ ᱛᱮᱫᱚ ᱢᱮᱱᱟᱭᱟ ᱟᱥᱤᱥ ᱢᱩᱨᱢᱩ ᱮᱱᱰ ᱥᱟᱶᱛᱮ ᱫᱚ ᱢᱮᱱᱟᱭᱟ ᱱᱚᱱᱫᱤᱱᱤ ᱴᱩᱰᱩ᱾ ᱛᱚ ᱭᱟᱨ ᱜᱟᱛᱮ ᱠᱚ, ᱱᱚᱣᱟ ᱨᱮᱫᱚ ᱵᱚᱱ ᱧᱮᱞ ᱫᱟᱲᱮᱭᱟᱜᱼᱟ ᱱᱟᱣᱟ ᱱᱟᱣᱟ ᱞᱳᱠᱮᱥᱚᱱ ᱥᱟᱞᱟᱜ ᱛᱮ ᱞᱟᱵᱷ ᱥᱴᱳᱨᱤ, ᱚᱱᱟ ᱠᱚ ᱟᱹᱜᱩ ᱟᱛᱮ ᱦᱮᱡ ᱥᱮᱴᱮᱨ ᱟᱠᱟᱱᱟ ᱟᱵᱚᱭᱤᱡ ᱰᱟᱭᱨᱮᱠᱴᱚᱨ ᱠᱳᱨᱤᱭᱳᱜᱨᱟᱯᱷᱟᱨ ᱞᱮᱠᱟᱛᱮ ᱦᱩᱭᱩᱜ ᱠᱟᱱᱟ ᱥᱤᱵᱟᱱ ᱢᱟᱨᱰᱤ᱾ ᱛᱚ ᱭᱟᱨ ᱜᱟᱛᱮ ᱠᱚ, ᱱᱚᱣᱟ ᱨᱮᱫᱚ ᱥᱤᱝᱜᱟᱨ ᱞᱮᱠᱟᱛᱮ ᱦᱩᱭᱩᱜ ᱠᱟᱱᱟ ᱠᱤᱥᱟᱱ ᱦᱟᱸᱥᱫᱟ ᱟᱨ ᱥᱟᱶᱛᱮ ᱫᱚ ᱢᱮᱱᱟᱭᱟ ᱱᱤᱨᱢᱚᱞᱟ ᱠᱤᱥᱠᱩ᱾ ᱱᱚᱣᱟ ᱟᱞᱵᱟᱢ ᱵᱷᱤᱰᱤᱭᱳ ᱨᱮᱫᱚ ᱢᱤᱭᱩᱡᱤᱠ ᱠᱚ ᱮᱢ ᱟᱠᱟᱫᱼᱟ ᱵᱚᱱᱴᱤ ᱥᱴᱩᱰᱤᱭᱳ ᱨᱟᱸᱪᱤ ᱨᱮ᱾ ᱟᱨ ᱜᱟᱛᱮ ᱠᱚ, ᱱᱚᱝᱠᱟᱱᱟᱜ ᱟᱯᱰᱮᱴ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱞᱟᱹᱭ ᱛᱟᱵᱚᱱ ᱯᱮ᱾ ᱡᱩᱫᱤ ᱯᱮ ᱠᱩᱥᱤᱭᱟᱠᱟᱜᱼᱟ ᱛᱚ ᱞᱟᱭᱤᱠ ᱯᱮ, ᱥᱟᱵᱥᱠᱨᱟᱭᱤᱵ ᱯᱮ ᱟᱨ ᱠᱚᱢᱮᱱᱴ ᱯᱮ᱾ ᱱᱮᱠᱥᱴ ᱟᱯᱰᱮᱴ ᱨᱮᱵᱚᱱ ᱧᱟᱯᱟᱢᱟ᱾ ᱮᱱᱠᱷᱟᱱ ᱢᱟ ᱮᱱᱠᱷᱟᱱ ᱟᱯᱮ ᱠᱚᱴᱷᱮᱱ ᱡᱚᱦᱟᱨ ᱜᱮ᱾